ᱡᱚᱦᱟᱨ᱾ ᱦᱮᱸ, ᱡᱚᱦᱟᱨ᱾ ᱞᱚᱠᱠᱷᱤ ᱱᱟᱨᱟᱭᱚᱱ ᱠᱤᱥᱠᱩ, ᱫᱷᱚᱱᱤᱭᱟᱠᱟᱞᱤ ᱵᱞᱚᱠ, ᱦᱩᱜᱽᱞᱤ ᱡᱮᱞᱟ, ᱳᱭᱮᱥᱴ ᱵᱮᱝᱜᱚᱞ, ᱦᱩᱜᱽᱞᱤ ᱡᱳᱱᱟᱞ ᱦᱮᱰ᱾ 2022 ᱨᱮ ᱡᱟᱦᱟᱸ ᱟᱵᱚ ᱢᱮᱜᱟ ᱯᱨᱚᱡᱮᱠᱴ, ᱚᱱᱟ ᱯᱩᱱᱭᱟ ᱴᱟᱨᱜᱮᱴ ᱫᱚᱦᱚ ᱟᱠᱟᱱᱟ, 1 ᱞᱟᱠᱷ ᱦᱚᱲ ᱨᱮ ᱱᱚᱣᱟ ᱥᱮᱸᱜᱮᱞ ᱥᱟᱸᱫᱮᱥ ᱥᱟᱠᱟᱢ ᱥᱮᱴᱮᱨ᱾ ᱫᱚᱥᱟᱨ ᱫᱚ ᱚᱱᱠᱟᱜᱮ 1 ᱞᱟᱠᱷ ᱥᱮᱸᱜᱮᱞ ᱯᱚᱨᱤᱵᱟᱨ ᱱᱩᱠᱩ ᱞᱤᱯᱤᱵᱚᱫᱽᱫᱷᱚᱠᱚᱨᱚᱱ ᱥᱮ ᱞᱮᱠᱷᱟ ᱡᱚᱠᱷᱟ᱾ 3 ᱱᱚᱢᱵᱚᱨ ᱫᱚ ᱱᱚᱣᱟ 10 ᱴᱟᱠᱟ ᱠᱟᱛᱮ ᱢᱟᱛᱷᱟ ᱯᱤᱪᱷᱩ ᱠᱟᱞᱮᱠᱥᱚᱱ᱾ ᱟᱨ 4 ᱱᱚᱢᱵᱚᱨ ᱱᱚᱣᱟ ᱡᱩᱢ ᱨᱮ, ᱥᱤᱸᱜᱟᱹᱲ ᱡᱩᱢ ᱨᱮ 1000 ᱦᱚᱲᱟᱜ ᱡᱳᱜᱽᱫᱟᱱ᱾ ᱟᱫᱚ ᱱᱚᱣᱟ ᱠᱚ ᱵᱟᱠᱷᱨᱟ ᱛᱮᱫᱚ ᱱᱚᱣᱟ ᱵᱞᱚᱠ ᱣᱟᱭᱤᱡ ᱡᱟᱦᱟᱸ ᱯᱩᱱ ᱦᱚᱲ ᱠᱟᱛᱮ ᱧᱟᱢ ᱩᱰᱩᱠ ᱨᱮᱱᱟᱜ ᱥᱮ ᱡᱚᱲᱟᱣ ᱟᱸᱜᱤᱵᱷᱟᱨ ᱦᱟᱛᱟᱣ ᱨᱮᱱᱟᱜ ᱱᱚᱣᱟ ᱠᱟᱹᱢᱤ ᱦᱚᱨᱟ ᱫᱚ ᱟᱹᱰᱤᱜᱟᱱ ᱵᱞᱚᱠ ᱨᱮᱜᱮ ᱵᱮᱱᱟᱣ ᱥᱟᱹᱛ ᱠᱟᱱᱟ᱾ ᱟᱨ ᱛᱮᱦᱮᱧ ᱱᱚᱜᱼᱚᱭ 13 ᱡᱟᱱᱩᱣᱟᱨᱤ ᱛᱤᱞᱠᱟᱹ ᱢᱩᱨᱢᱩ, ᱡᱟᱦᱟᱸᱭ ᱫᱚ ᱵᱤᱨ ᱛᱤᱞᱠᱟᱹ ᱢᱩᱨᱢᱩ, ᱱᱩᱠᱤᱱᱟᱜ ᱜᱩᱨ ᱢᱟᱦᱟ ᱦᱚᱸ ᱠᱟᱱᱟ᱾ ᱟᱫᱚ ᱩᱱᱤ ᱛᱤᱞᱠᱟᱹ ᱢᱩᱨᱢᱩᱣᱟᱜ ᱱᱟᱜᱟᱢ ᱠᱟᱛᱷᱟ ᱱᱤᱛ ᱯᱟᱞᱮ ᱵᱷᱟᱨᱚᱛ ᱡᱟᱠᱟᱛ ᱨᱮ ᱟᱹᱫᱤᱵᱟᱹᱥᱤ ᱠᱚᱴᱷᱮᱱ ᱡᱟᱦᱟᱸ ᱢᱮᱱᱟᱜᱼᱟ, ᱢᱮᱱᱠᱷᱟᱱ ᱛᱤᱞᱠᱟᱹ ᱢᱩᱨᱢᱩ ᱯᱨᱚᱛᱤᱥᱴᱷᱟ ᱞᱟᱹᱜᱤᱫ ᱛᱮ ᱱᱤᱛ ᱟᱵᱚᱨᱮᱱ ᱡᱤᱣᱤᱫ ᱵᱚᱸᱜᱟ ᱥᱟᱞᱠᱷᱟᱱ ᱢᱩᱨᱢᱩ ᱵᱟᱝᱠᱷᱟᱱ ᱟᱹᱫᱤᱵᱟᱹᱥᱤ ᱥᱮᱸᱜᱮᱞ ᱚᱵᱷᱤᱡᱟᱱ ᱦᱚᱛᱮᱛᱮ ᱡᱟᱦᱟᱸ ᱩᱭᱦᱟᱹᱨ ᱟᱵᱚ ᱵᱚ ᱫᱚᱦᱚᱭᱮᱭᱟ ᱠᱤ ᱛᱮᱦᱮᱧ ᱡᱩᱫᱤ ᱛᱤᱞᱠᱟᱹ ᱢᱩᱨᱢᱩ ᱧᱩᱛᱩᱢ ᱛᱮ ᱱᱩᱭᱟᱜ ᱛᱷᱟᱯᱚᱱ ᱵᱟᱭ ᱦᱩᱭᱩᱜᱚᱜᱼᱟ, ᱩᱯᱨᱩᱢ ᱵᱟᱭ ᱛᱟᱦᱮᱱᱟ, ᱫᱟᱨᱟᱭ ᱠᱟᱱ ᱫᱤᱱ ᱨᱮ ᱛᱤᱞᱠᱟᱹ ᱢᱩᱨᱢᱩᱣᱟᱜ ᱤᱛᱤᱦᱟᱥ ᱥᱮ ᱧᱩᱛᱩᱢ ᱟᱫᱚᱜᱼᱟ᱾ ᱟᱫᱚ ᱚᱱᱟᱛᱮ ᱛᱮᱦᱮᱧ ᱥᱮᱛᱟᱜ ᱡᱩᱢ ᱨᱮ ᱡᱤᱣᱤᱫ ᱵᱚᱸᱜᱟ ᱥᱟᱞᱠᱷᱟᱱ ᱢᱩᱨᱢᱩ ᱟᱵᱚ ᱡᱟᱦᱟᱸ ᱛᱤᱞᱠᱟᱹ ᱢᱩᱨᱢᱩ ᱛᱷᱟᱯᱚᱱ ᱞᱟᱹᱜᱤᱫ ᱛᱮ ᱡᱟᱦᱟᱸ ᱵᱤᱪᱟᱹᱨ ᱥᱮ ᱫᱤᱥᱟᱭ ᱩᱫᱩᱜ ᱠᱟᱜ ᱵᱚᱱ ᱛᱟᱦᱮᱱ ᱠᱤ ᱵᱤᱦᱟᱨ ᱵᱟᱞᱟ ᱴᱤᱢ ᱦᱚᱛᱮᱛᱮ ᱵᱷᱟᱜᱚᱞᱯᱩᱨ, ᱡᱟᱦᱟᱸ ᱨᱮ ᱛᱤᱞᱠᱟᱹ ᱢᱩᱨᱢᱩ ᱡᱟᱱᱟᱢ ᱮᱨᱤᱭᱟ, ᱚᱸᱰᱮ ᱥᱮᱱ ᱠᱟᱛᱮ ᱛᱩᱱᱠᱷᱤ ᱛᱚᱞᱟᱥ ᱛᱟᱞᱟᱛᱮ ᱡᱟᱦᱟᱸ ᱥᱟᱹᱨᱤᱭᱟᱜ ᱚᱱᱟ ᱠᱚ ᱠᱟᱞᱮᱠᱴ ᱠᱟᱛᱮ ᱟᱨ ᱱᱩᱭ ᱛᱤᱞᱠᱟᱹ ᱢᱩᱨᱢᱩᱣᱟᱜ ᱡᱟᱦᱟᱸ ᱱᱟᱜᱟᱢ, ᱚᱱᱟ ᱢᱚᱸᱡᱽ ᱛᱮ ᱥᱛᱷᱟᱯᱚᱱ ᱨᱩᱣᱟᱹᱲ᱾ ᱤᱧ ᱟᱥᱚᱜᱼᱟ ᱵᱤᱦᱟᱨ ᱨᱮ ᱡᱟᱦᱟᱸ ᱛᱤᱱᱟᱹᱜ ᱟᱵᱚᱨᱮᱱ ᱠᱟᱨᱡᱚᱠᱚᱨᱛᱟ ᱢᱮᱱᱟᱜ ᱠᱚᱣᱟ, ᱚᱱᱟ ᱛᱩᱞᱩᱡ ᱛᱮ ᱟᱵᱚ ᱵᱷᱟᱨᱚᱛ ᱡᱟᱠᱟᱛ ᱨᱮ ᱡᱟᱦᱟᱸ ᱛᱤᱱᱟᱹᱜ ᱡᱤᱣᱤᱫ ᱵᱚᱸᱜᱟ ᱥᱟᱞᱠᱷᱟᱱ ᱢᱩᱨᱢᱩᱣᱟᱜ ᱱᱤᱛᱤ ᱟᱫᱚᱨᱥᱚ ᱛᱟᱞᱟ ᱛᱮᱵᱚ ᱠᱟᱹᱢᱤ ᱠᱟᱱᱟ, ᱟᱵᱚ ᱥᱟᱱᱟᱢ ᱠᱚᱣᱟᱜ ᱡᱤᱢᱢᱮᱵᱟᱨᱤ ᱠᱟᱱᱟ ᱠᱤ ᱱᱩᱭ ᱛᱤᱞᱠᱟᱹ ᱢᱩᱨᱢᱩ ᱦᱚᱸ ᱟᱵᱚ ᱱᱚᱣᱟ ᱤᱛᱤᱦᱟᱥ ᱠᱷᱚᱱ ᱥᱮ ᱱᱚᱣᱟ ᱫᱷᱟᱹᱨᱛᱤ ᱠᱷᱚᱱ ᱵᱟᱝᱵᱚ ᱢᱩᱪᱷᱟᱹᱣ ᱦᱚᱪᱚᱭᱮᱭᱟ, ᱩᱱᱤ ᱵᱚ ᱡᱤᱣᱮᱫ ᱨᱩᱣᱟᱹᱲᱮ ᱜᱮᱭᱟ, ᱥᱛᱷᱟᱯᱚᱱᱮᱭᱟ ᱵᱚ᱾ ᱚᱱᱟᱛᱮ ᱥᱟᱱᱟᱢ ᱠᱚᱣᱟᱜ ᱫᱟᱭᱤᱛᱛᱚ ᱠᱟᱱᱟ ᱱᱩᱠᱤᱱᱟᱜ ᱥᱟᱹᱨᱤᱭᱟᱜ ᱱᱟᱜᱟᱢ ᱚᱱᱟ ᱛᱩᱱᱠᱷᱤ ᱛᱚᱞᱟᱥ ᱨᱮ ᱟᱵᱚ ᱜᱚᱲᱚ ᱜᱚᱯᱚᱲᱚ ᱵᱚ ᱮᱢᱚᱜᱼᱟ᱾ ᱟᱨ ᱛᱮᱦᱮᱧᱟᱜ ᱰᱮᱴ ᱨᱮ ᱡᱟᱦᱟᱸ ᱱᱚᱣᱟ ᱥᱮᱸᱜᱮᱞ ᱥᱟᱸᱫᱮᱥ ᱥᱮᱴᱮᱨ ᱨᱮᱭᱟᱜ ᱚᱱᱟ ᱨᱤᱯᱳᱨᱴ ᱫᱚ ᱦᱩᱜᱽᱞᱤ ᱡᱳᱱ ᱨᱮ ᱛᱮᱦᱮᱧ ᱦᱟᱹᱵᱤᱡ ᱛᱮ 641 ᱡᱚᱱ ᱴᱷᱮᱱ ᱱᱚᱣᱟ ᱥᱮᱸᱜᱮᱞ ᱥᱟᱸᱫᱮᱥ ᱥᱟᱠᱟᱢ ᱥᱮᱴᱮᱨ ᱠᱟᱱᱟ᱾ ᱟᱫᱚ ᱚᱱᱟ ᱢᱩᱫᱽᱨᱮ ᱦᱩᱜᱽᱞᱤ ᱡᱮᱞᱟ ᱨᱮᱫᱚ 627 ᱡᱚᱱ ᱴᱷᱮᱱ, ᱟᱨ ᱡᱩᱫᱤ ᱚᱱᱟ ᱵᱞᱚᱠ ᱣᱟᱭᱤᱡ ᱵᱚᱱ ᱧᱮᱞᱟ, ᱮᱸᱰᱮᱠᱷᱟᱱ ᱱᱚᱝᱠᱟ ᱠᱟᱱᱟ, ᱯᱟᱱᱵᱟ ᱵᱞᱚᱠ ᱨᱮ 55 ᱡᱚᱱ, ᱯᱚᱞᱵᱟ ᱵᱞᱚᱠ ᱨᱮ 62 ᱡᱚᱱ ᱴᱷᱮᱱ, ᱵᱚᱞᱟᱜᱚᱨ ᱵᱞᱚᱠ ᱨᱮ 20 ᱡᱚᱱ, ᱛᱟᱨᱚᱠᱮᱥᱚᱨ ᱵᱞᱚᱠ ᱨᱮ 15 ᱡᱚᱱ, ᱡᱟᱝᱜᱤᱯᱟᱲᱟ ᱵᱞᱚᱠ ᱨᱮ 80 ᱡᱚᱱ, ᱫᱷᱚᱱᱤᱭᱟᱠᱷᱟᱞᱤ ᱵᱞᱚᱠ ᱨᱮ 370 ᱡᱚᱱ ᱴᱷᱮᱱ, ᱥᱤᱝᱜᱩᱨ ᱵᱞᱚᱠ ᱨᱮ 15 ᱡᱚᱱ, ᱯᱩᱨᱥᱩᱨᱟ ᱵᱞᱚᱠ ᱨᱮ ᱯᱮ ᱦᱚᱲ ᱟᱨ ᱜᱳᱜᱷᱟᱴ 2 ᱱᱚᱢᱵᱚᱨ ᱵᱞᱚᱠ ᱨᱮ ᱥᱟᱛ ᱡᱚᱱ᱾ ᱟᱨ ᱥᱮᱸᱜᱮᱞ ᱯᱚᱨᱤᱵᱟᱨ ᱨᱮ ᱡᱚᱲᱟᱣ ᱨᱮᱱᱟᱜ ᱛᱮᱦᱮᱧᱟᱜ ᱱᱚᱣᱟ ᱨᱤᱯᱳᱨᱴ ᱟᱫᱷᱟᱨ ᱛᱮᱫᱚ ᱯᱟᱱᱰᱩᱣᱟ ᱵᱞᱚᱠ ᱨᱮ 15 ᱯᱚᱨᱤᱵᱟᱨ, ᱯᱚᱞᱵᱟ ᱵᱞᱚᱠ ᱨᱮ 16 ᱯᱚᱨᱤᱵᱟᱨ, ᱵᱚᱞᱟᱜᱚᱨ ᱵᱞᱚᱠ ᱨᱮ ᱢᱤᱫᱴᱟᱝ ᱯᱚᱨᱤᱵᱟᱨ, ᱛᱟᱨᱚᱠᱮᱥᱚᱨ ᱵᱞᱚᱠ ᱨᱮ 10ᱴᱤ ᱯᱚᱨᱤᱵᱟᱨ, ᱡᱟᱝᱜᱤᱯᱟᱲᱟ ᱵᱞᱚᱠ ᱨᱮ 15ᱴᱤ ᱯᱚᱨᱤᱵᱟᱨ, ᱫᱷᱚᱱᱤᱭᱟᱠᱷᱟᱞᱤ ᱵᱞᱚᱠ ᱨᱮ 65 ᱯᱚᱨᱤᱵᱟᱨ, ᱥᱤᱝᱜᱩᱨ ᱵᱞᱚᱠ ᱨᱮ ᱯᱮᱭᱟ ᱯᱚᱨᱤᱵᱟᱨ, ᱯᱩᱨᱥᱩᱨᱟ ᱵᱞᱚᱠ ᱨᱮ ᱢᱤᱫᱴᱟᱝ ᱯᱚᱨᱤᱵᱟᱨ ᱟᱨ ᱜᱳᱜᱷᱟᱴ 2 ᱱᱚᱢᱵᱚᱨ ᱵᱞᱚᱠ ᱨᱮ ᱢᱤᱫᱴᱟᱝ ᱯᱚᱨᱤᱵᱟᱨ᱾ ᱟᱫᱚ ᱦᱩᱜᱽᱞᱤ ᱡᱮᱞᱟ ᱨᱮᱫᱚ 127ᱴᱤ ᱯᱚᱨᱤᱵᱟᱨ ᱛᱮᱦᱮᱧᱟᱜ ᱫᱤᱱ ᱦᱟᱹᱵᱤᱡ ᱛᱮ ᱱᱚᱣᱟ ᱥᱮᱸᱜᱮᱞ ᱯᱚᱨᱤᱵᱟᱨ ᱨᱮ ᱡᱚᱭᱮᱱ ᱥᱚᱢᱵᱷᱚᱵ ᱠᱟᱱᱟ᱾ ᱟᱨ ᱚᱱᱠᱟ ᱫᱚ ᱛᱮᱦᱮᱧ ᱟᱹᱞᱤᱧ ᱥᱮᱛᱟᱜ ᱠᱷᱚᱱ ᱵᱤᱵᱷᱤᱱᱱᱚ ᱴᱚᱞᱟ ᱠᱚᱨᱮ ᱱᱚᱣᱟ ᱥᱮᱸᱜᱮᱞ ᱥᱟᱸᱫᱮᱥ ᱥᱮᱴᱮᱨ ᱥᱟᱶᱛᱮ ᱦᱚᱲ ᱠᱚ ᱛᱩᱞᱩᱡ ᱱᱚᱣᱟ 10 ᱴᱟᱠᱟ ᱜᱚᱲᱚ ᱦᱟᱛᱟᱣ ᱨᱮᱱᱟᱜ ᱡᱟᱦᱟᱸ ᱠᱟᱹᱢᱤ ᱦᱚᱨᱟ, ᱱᱚᱣᱟ ᱦᱚᱸ ᱛᱮᱦᱮᱧ 100 ᱦᱚᱲ ᱥᱟᱶ ᱧᱟᱯᱟᱢ ᱠᱟᱛᱮ ᱚᱱᱟ ᱜᱚᱲᱚ ᱦᱟᱛᱟᱣ ᱠᱟᱱᱟ᱾ ᱟᱫᱚ ᱫᱷᱚᱱᱤᱭᱟᱹᱠᱟᱞᱤ ᱨᱮ ᱱᱚᱣᱟ ᱥᱮᱸᱜᱮᱞ ᱥᱟᱸᱫᱮᱥ ᱥᱮᱴᱮᱨ ᱨᱮᱱᱟᱜ ᱨᱤᱯᱳᱨᱴ ᱡᱩᱫᱤ ᱵᱚ ᱧᱮᱞᱟ, ᱮᱸᱰᱮᱠᱷᱟᱱ ᱟᱹᱞᱤᱧ ᱦᱚᱛᱮ ᱛᱮᱫᱚ 307 ᱡᱚᱱ ᱴᱷᱮᱱ ᱛᱮᱦᱮᱧᱟᱜ ᱰᱮᱴ ᱦᱟᱹᱵᱤᱡ ᱛᱮᱞᱤᱧ ᱥᱮᱴᱮᱨ ᱠᱟᱫᱟ᱾ ᱚᱱᱟ ᱢᱩᱫᱽᱨᱮ ᱱᱩᱠᱩ ᱡᱟᱦᱟᱸᱭ ᱪᱷᱟᱛᱨᱚ ᱪᱷᱟᱛᱨᱤ ᱢᱮᱱᱟᱜ ᱠᱚᱣᱟ, ᱚᱱᱠᱟᱱ ᱫᱚ 50 ᱡᱚᱱ ᱴᱷᱮᱱ, ᱪᱟᱹᱠᱨᱤ ᱡᱤᱵᱤ 60 ᱡᱚᱱ ᱴᱷᱮᱱ, ᱮᱴᱟᱜ ᱥᱚᱝᱜᱚᱴᱷᱚᱱ ᱚᱱᱠᱟ ᱦᱚᱲ ᱠᱚ 20 ᱡᱚᱱ ᱴᱷᱮᱱ, ᱟᱨ ᱮᱴᱟᱜ ᱚᱞᱚᱜ ᱯᱟᱲᱦᱟᱣ ᱚᱱᱠᱟ ᱦᱚᱲ ᱠᱚ, ᱩᱱᱠᱩᱣᱟᱜ ᱥᱚᱝᱠᱷᱟ ᱫᱚ 177 ᱡᱚᱱ ᱴᱷᱮᱱ᱾ ᱟᱨ ᱟᱨᱚᱛᱤ ᱠᱤᱥᱠᱩ ᱱᱩᱠᱤᱱ ᱛᱮᱦᱮᱧ ᱦᱟᱹᱵᱤᱡ ᱛᱮ 60 ᱡᱚᱱ ᱛᱟᱞᱟᱨᱮ ᱱᱚᱣᱟ ᱥᱮᱸᱜᱮᱞ ᱥᱟᱸᱫᱮᱥ ᱠᱤᱱ ᱦᱟᱹᱴᱤᱧ ᱫᱟᱲᱮ ᱠᱟᱣᱫᱟ᱾ ᱛᱮᱦᱮᱧ ᱫᱚ ᱱᱚᱣᱟ ᱫᱷᱚᱱᱤᱭᱟᱠᱷᱟᱞᱤ ᱵᱞᱚᱠ ᱨᱮᱱᱟᱜ ᱠᱷᱟᱸᱡᱩᱫᱚᱦᱚ ᱮᱞᱟᱠᱟ ᱟᱨ ᱜᱳᱲᱟ ᱚᱧᱪᱚᱞ ᱨᱮᱭᱟᱜ ᱠᱤᱪᱷᱩ ᱜᱟᱱ ᱮᱞᱟᱠᱟ ᱨᱮ ᱡᱟᱦᱟᱸ ᱠᱚᱨᱮ ᱟᱹᱞᱤᱧ ᱱᱚᱣᱟ ᱧᱟᱯᱟᱢ ᱨᱚᱯᱚᱲ ᱥᱮ ᱱᱚᱣᱟ ᱥᱮᱸᱜᱮᱞ ᱥᱟᱸᱫᱮᱥ, ᱚᱱᱟ ᱥᱟᱶᱛᱮ ᱟᱵᱚᱣᱟᱜ ᱡᱟᱦᱟᱸ ᱥᱮᱸᱜᱮᱞ ᱵᱤᱪᱟᱹᱨ ᱠᱚ ᱟᱛᱮ ᱜᱟᱞᱢᱟᱨᱟᱣ, ᱟᱫᱚ ᱱᱚᱣᱟ ᱛᱟᱞᱟᱛᱮ ᱵᱟᱰᱟᱭᱚᱜ ᱠᱟᱱᱟ, ᱚᱱᱟ ᱮᱨᱤᱭᱟ ᱠᱚᱨᱮ ᱦᱚᱸ ᱱᱚᱜᱼᱚᱭ ᱡᱮ ᱵᱮᱨᱮᱞ ᱫᱟᱜ ᱵᱮᱵᱚᱦᱟᱨ ᱛᱟᱞᱟᱛᱮ ᱱᱚᱣᱟ ᱥᱟᱠᱨᱟᱛ ᱨᱮᱱᱟᱜ ᱠᱟᱹᱢᱤ ᱦᱚᱨᱟ ᱯᱟᱨᱚᱢ ᱨᱮᱱᱟᱜ ᱟᱠᱚ ᱟᱠᱚ ᱛᱮᱜᱮ ᱠᱚ ᱜᱚᱴᱟ ᱠᱟᱜᱼᱟ᱾ ᱡᱮᱭᱥᱮ ᱠᱷᱟᱸᱡᱩᱫᱚᱦᱚ ᱩᱛᱛᱚᱨ, ᱚᱸᱰᱮ ᱵᱟᱸᱴᱩᱞ ᱢᱩᱨᱢᱩ, ᱱᱩᱠᱤᱱ ᱫᱚ ᱥᱟᱛ ᱯᱟᱨᱟ ᱨᱮᱱ ᱱᱟᱭᱠᱮ ᱵᱟᱵᱟ ᱠᱟᱱᱟ ᱠᱤᱱ᱾ ᱛᱚ ᱱᱩᱠᱤᱱ ᱦᱚᱛᱮᱛᱮ ᱵᱟᱰᱟᱭ ᱧᱟᱢ ᱮᱱᱟ, ᱚᱱᱟ ᱥᱟᱛᱴᱤ ᱴᱚᱞᱟ ᱨᱮᱜᱮ ᱱᱟᱭᱠᱮ ᱵᱟᱵᱟ ᱦᱚᱛᱮᱛᱮ ᱢᱟᱨᱟᱝ ᱠᱷᱚᱱ ᱟᱠᱚ ᱠᱚ ᱜᱟᱞᱢᱟᱨᱟᱣ ᱠᱟᱜᱼᱟ ᱠᱤ ᱱᱚᱜᱼᱚᱭ ᱥᱟᱠᱨᱟᱛ ᱨᱮ ᱚᱱᱟ ᱥᱟᱛ ᱴᱚᱞᱟ ᱨᱮᱜᱮ ᱡᱟᱦᱟᱸ ᱛᱤᱱᱟᱹᱜ ᱯᱚᱨᱤᱵᱟᱨ ᱠᱚ ᱠᱩᱥᱤᱜ ᱠᱟᱱᱟ, ᱩᱱᱠᱩ ᱫᱚ ᱵᱮᱨᱮᱞ ᱫᱟᱜ ᱵᱮᱵᱚᱦᱟᱨ ᱛᱟᱞᱟ ᱛᱮᱜᱮ ᱥᱟᱠᱨᱟᱛ ᱨᱮᱱᱟᱜ ᱵᱚᱸᱜᱟ ᱦᱚᱨᱟ ᱠᱚ ᱯᱟᱨᱚᱢ ᱢᱟ᱾ ᱚᱱᱠᱟᱜᱮ ᱱᱚᱣᱟ ᱜᱳᱲᱟ ᱚᱧᱪᱚᱞ ᱨᱮᱱᱟᱜ ᱡᱟᱦᱟᱸ ᱛᱟᱞᱟᱨ ᱯᱟᱨ, ᱚᱸᱰᱮ ᱞᱟᱞᱴᱩ ᱢᱩᱨᱢᱩ ᱦᱚᱛᱮ ᱛᱮ ᱵᱟᱰᱟᱭᱮᱱᱟ, ᱟᱠᱚ ᱯᱨᱟᱭ 12ᱴᱤ ᱜᱟᱱ ᱯᱚᱨᱤᱵᱟᱨ ᱱᱚᱣᱟ ᱥᱟᱠᱨᱟᱛ ᱨᱮᱱᱟᱜ ᱵᱚᱸᱜᱟ ᱵᱩᱨᱩ ᱠᱟᱹᱢᱤ ᱦᱚᱨᱟ ᱵᱮᱨᱮᱞ ᱫᱟᱜ ᱛᱮ ᱯᱟᱨᱚᱢ ᱨᱮᱱᱟᱜ ᱠᱚ ᱜᱚᱴᱟᱣ ᱠᱟᱜᱼᱟ᱾ ᱟᱨ ᱚᱱᱠᱟ ᱵᱷᱟᱥᱨᱟ ᱚᱧᱪᱚᱞ ᱨᱮᱱᱟᱜ ᱵᱚᱥᱤᱯᱩᱨ, ᱚᱱᱟ ᱴᱚᱞᱟ ᱨᱮᱦᱚᱸ ᱢᱚᱬᱮ ᱜᱚᱴᱟᱝ ᱯᱚᱨᱤᱵᱟᱨ ᱟᱠᱚ ᱛᱮᱜᱮ ᱰᱤᱥᱤᱥᱚᱱ ᱠᱚ ᱦᱟᱛᱟᱣ ᱠᱟᱜᱼᱟ ᱠᱤ ᱥᱟᱠᱨᱟᱛ ᱨᱮᱱᱟᱜ ᱱᱚᱣᱟ ᱵᱚᱸᱜᱟ ᱵᱩᱨᱩ ᱨᱮ ᱵᱮᱨᱮᱞ ᱫᱟᱜ ᱜᱮᱠᱚ ᱵᱮᱵᱚᱦᱟᱨᱟ᱾ ᱟᱫᱚ ᱱᱚᱣᱟ ᱫᱚ ᱥᱩᱥᱟᱱᱛᱚ ᱥᱚᱨᱮᱱ, ᱱᱩᱠᱤᱱ ᱦᱚᱛᱮᱛᱮ ᱚᱱᱠᱟ ᱵᱟᱰᱟᱭ ᱧᱟᱢ ᱠᱟᱱᱟ᱾ ᱟᱨ ᱚᱱᱠᱟ ᱠᱩᱢᱟᱨᱯᱩᱨ ᱴᱚᱞᱟ, ᱡᱟᱦᱟᱸ ᱫᱚ ᱵᱟᱥᱛᱨᱟ ᱚᱧᱪᱚᱞ ᱨᱮᱱᱟᱜ ᱜᱮ, ᱚᱸᱰᱮ ᱥᱚᱧᱡᱤᱛ ᱢᱟᱱᱰᱤ ᱦᱚᱛᱮᱛᱮ ᱵᱟᱰᱟᱭ ᱧᱟᱢ ᱮᱱᱟ, ᱩᱱᱠᱩ ᱛᱩᱨᱩᱭ ᱜᱚᱴᱟᱝ ᱯᱚᱨᱤᱵᱟᱨ ᱱᱚᱣᱟ ᱵᱚᱸᱜᱟ ᱵᱩᱨᱩ ᱨᱮ ᱵᱮᱨᱮᱞ ᱫᱟᱜ ᱜᱮᱠᱚ ᱵᱮᱵᱚᱦᱟᱨᱟ᱾ ᱛᱚ ᱦᱩᱭ ᱫᱟᱲᱮᱭᱟᱜᱼᱟ ᱚᱱᱠᱟ ᱟᱨᱦᱚᱸ ᱟᱹᱰᱤ ᱰᱷᱮᱨ ᱴᱚᱞᱟ ᱠᱚᱨᱮ ᱜᱮ ᱟᱯᱟᱱ ᱟᱹᱯᱤᱱ ᱱᱚᱣᱟ ᱜᱚᱴᱟ ᱥᱟᱹᱛ ᱠᱟᱜᱼᱟ ᱠᱚ ᱡᱮ ᱥᱚᱢᱟᱡᱽ ᱠᱟᱹᱢᱤ ᱨᱮ ᱟᱨ ᱫᱷᱚᱨᱚᱢ ᱠᱟᱹᱢᱤ ᱨᱮ ᱵᱮᱨᱮᱞ ᱫᱟᱜ ᱨᱮᱭᱟᱜ ᱯᱨᱚᱭᱳᱜᱽ ᱥᱮ ᱵᱮᱵᱚᱦᱟᱨ ᱛᱟᱞᱟᱛᱮ ᱠᱟᱹᱢᱤ ᱠᱚ ᱯᱟᱨᱚᱢᱟ᱾ ᱟᱫᱚ ᱱᱚᱜᱼᱚᱭ ᱡᱮ ᱥᱟᱱᱟᱢ ᱮᱞᱟᱠᱟ ᱠᱷᱚᱱ ᱠᱚᱢ ᱵᱮᱥᱤ ᱦᱚᱲ ᱵᱮᱨᱮᱞ ᱫᱟᱜ ᱛᱟᱞᱟᱛᱮ ᱥᱚᱢᱟᱡᱽ ᱠᱟᱹᱢᱤ ᱟᱨ ᱫᱷᱚᱨᱚᱢ ᱠᱟᱹᱢᱤ ᱯᱩᱨᱟᱹᱣ ᱨᱮᱱᱟᱜ ᱵᱤᱪᱟᱹᱨ ᱠᱚ ᱟᱯᱱᱟᱨᱮᱜᱼᱟ, ᱢᱮᱱᱫᱚ ᱩᱱᱠᱩ ᱥᱮᱸᱜᱮᱞ ᱥᱚᱢᱟᱡᱽ ᱥᱟᱶ ᱥᱮᱞᱮᱫ ᱠᱟᱛᱮ ᱛᱟᱲᱟᱢ ᱨᱮᱱᱟᱜ ᱤᱪᱪᱷᱟ ᱠᱚ ᱯᱨᱚᱠᱟᱥᱮᱜᱼᱟ᱾ ᱟᱫᱚ ᱱᱚᱣᱟᱛᱮ ᱵᱟᱰᱟᱭᱚᱜ ᱠᱟᱱᱟ, ᱱᱚᱜᱼᱚᱭ ᱡᱮ ᱟᱵᱚ ᱥᱮᱸᱜᱮᱞ ᱥᱚᱢᱟᱡᱽ ᱛᱟᱞᱟᱛᱮ ᱡᱚᱢᱤᱫᱟᱨ ᱡᱤᱛᱠᱟᱹᱨ ᱨᱮᱱᱟᱜ ᱡᱟᱦᱟᱸ ᱠᱩᱠᱢᱩ ᱫᱤᱥᱚᱢ ᱜᱚᱢᱠᱮ ᱦᱚᱛᱮ ᱛᱮᱵᱚ ᱧᱮᱞᱮᱜᱼᱟ, ᱚᱱᱟ ᱫᱚ ᱟᱹᱰᱤ ᱞᱟᱜᱮ ᱜᱮ ᱦᱚᱲ ᱠᱚ ᱟᱯᱱᱟᱨᱟ ᱟᱨ ᱠᱚ ᱛᱟᱲᱟᱢ ᱜᱚᱲᱚᱜᱼᱟ ᱥᱮᱸᱜᱮᱞ ᱥᱚᱢᱟᱡᱽ ᱥᱟᱶ᱾ ᱟᱫᱚ ᱱᱚᱣᱟ ᱞᱟᱹᱜᱤᱫ ᱛᱮᱫᱚ ᱟᱵᱚ ᱠᱟᱨᱡᱚᱠᱚᱨᱛᱟ ᱡᱟᱦᱟᱸ ᱛᱤᱱᱟᱹᱜ ᱢᱮᱱᱟᱜ ᱵᱚᱣᱟ, ᱟᱵᱚ ᱟᱯᱱᱟᱨᱟᱜ ᱡᱟᱦᱟᱸ ᱟᱛᱢᱚ ᱵᱤᱥᱥᱟᱥ, ᱟᱯᱱᱟᱨ ᱨᱮ ᱯᱟᱹᱛᱭᱟᱹᱣ ᱵᱟᱹᱲᱛᱤ ᱛᱮ ᱦᱩᱭᱩᱜᱚᱜᱼᱟ᱾ ᱟᱨ ᱥᱚᱢᱚᱭ ᱮᱢ ᱠᱟᱛᱮ ᱟᱵᱚ ᱱᱚᱣᱟ ᱠᱟᱹᱢᱤ ᱨᱮᱵᱚ ᱪᱷᱩᱴᱟᱹᱣ ᱛᱟᱦᱮᱱ ᱠᱷᱟᱱ ᱫᱚ ᱥᱚᱯᱷᱚᱞᱚᱛᱟ ᱟᱹᱰᱤ ᱞᱚᱜᱚᱱ ᱜᱮ ᱧᱟᱢ ᱥᱚᱢᱵᱷᱚᱵ ᱠᱟᱱᱟ᱾ ᱟᱨ ᱱᱚᱜᱼᱚᱭ ᱡᱮ ᱟᱵᱚ ᱡᱟᱦᱟᱸ ᱵᱚ ᱴᱟᱨᱜᱮᱴ ᱠᱟᱜᱼᱟ ᱮᱯᱨᱤᱞ ᱨᱮ ᱨᱟᱸᱪᱤ ᱪᱚᱞᱚ, ᱵᱟᱝᱠᱷᱟᱱ ᱱᱚᱣᱟ ᱡᱩᱱ ᱨᱮ ᱫᱤᱞᱞᱤ ᱪᱚᱞᱚ, ᱱᱚᱣᱟ ᱦᱚᱸᱵᱚ ᱯᱩᱨᱟᱹᱣ ᱫᱟᱲᱮᱭᱟᱜᱼᱟ᱾ ᱛᱚ ᱱᱚᱣᱟ ᱠᱚ ᱢᱮᱱ ᱵᱟᱲᱟ ᱠᱟᱛᱮ ᱜᱮ ᱛᱮᱦᱮᱧᱟᱜ ᱱᱚᱣᱟ ᱡᱩᱢ ᱨᱮ ᱡᱚᱲᱟᱣ ᱟᱠᱟᱱ ᱥᱟᱱᱟᱢ ᱠᱚ ᱫᱚᱦᱲᱟ ᱛᱮ ᱡᱚᱦᱟᱨ᱾